ᱪᱮᱫ ᱮᱢ ᱪᱤᱠᱟᱭᱮᱱᱟ ᱵᱤᱴᱤ? ᱵᱟᱵᱟ! ᱵᱤᱴᱤ, ᱪᱤᱠᱟᱭᱮᱱᱟᱢ? ᱵᱟᱵᱟ, ᱡᱟᱶᱟᱭᱮ ᱫᱟᱞ ᱠᱤᱫᱤᱧᱟ᱾ ᱪᱮᱫ? ᱡᱟᱶᱟᱭᱮ ᱫᱟᱞ ᱠᱮᱫ ᱢᱮᱭᱟ? ᱪᱮᱫ? ᱡᱟᱶᱟᱭᱮ ᱫᱟᱞ ᱠᱮᱫ ᱢᱮᱭᱟ? ᱦᱳᱭ ᱵᱟ, ᱡᱟᱶᱟᱭ ᱫᱤᱱᱟᱹᱢ ᱦᱤᱞᱳᱜ ᱜᱮ ᱦᱟᱺᱰᱤ ᱯᱟᱹᱣᱨᱟᱹ ᱧᱩ ᱠᱟᱛᱮ ᱦᱤᱡᱩᱜᱼᱟ ᱟᱨᱮ ᱫᱟᱞᱤᱧᱟ᱾ ᱵᱟᱵᱟ, ᱟᱨ ᱡᱟᱶᱟᱭ ᱚᱲᱟᱜ ᱫᱚ ᱛᱤᱥ ᱦᱚᱸ ᱟᱞᱚᱢ ᱵᱷᱮᱡᱟᱧᱟ ᱵᱟᱵᱟ᱾ ᱟᱨ ᱫᱚ ᱟᱞᱚᱢ ᱵᱷᱮᱡᱟ ᱨᱩᱣᱟᱹᱲᱤᱧᱟ᱾ ᱴᱷᱤᱠ ᱜᱮᱭᱟ ᱵᱤᱴᱤ, ᱟᱞᱚᱢ ᱨᱟᱜᱟ᱾ ᱫᱤᱫᱤ, ᱪᱤᱠᱟᱹᱭᱮᱱᱟᱢ ᱟᱞᱚᱢ ᱫᱤᱫᱤ? ᱨᱟᱜᱟ᱾ ᱦᱚᱯᱚᱱ ᱢᱟᱹᱭ᱾ ᱟᱪᱪᱷᱟ ᱡᱟᱶᱟᱭ ᱚᱲᱟᱜ ᱠᱷᱚᱱᱮ ᱞᱟᱜᱟ ᱚᱰᱚᱠ ᱠᱮᱫ ᱢᱮ ᱚᱠᱛᱚ ᱫᱚ ᱦᱚᱧᱦᱟᱨ ᱢᱮ ᱦᱟᱲᱟᱢ ᱫᱚᱭ ᱛᱟᱦᱮᱸ ᱠᱟᱱᱟ ᱪᱮ ᱵᱟᱝ? ᱛᱟᱦᱮᱸ ᱠᱟᱱᱟ ᱵᱟ᱾ ᱟᱫᱚ ᱪᱮᱫ ᱦᱚᱸ ᱵᱟᱭ ᱢᱮᱛᱟᱫᱮ ᱡᱟᱶᱟᱭ ᱫᱚ? ᱢᱮᱛᱟᱫᱮ ᱜᱮᱭᱟ᱾ ᱩᱱᱤ ᱫᱚ ᱚᱠᱚᱭᱟᱜ ᱠᱟᱛᱷᱟ ᱜᱮ ᱵᱟᱭ ᱟᱸᱡᱚᱢᱟ᱾ ᱡᱟᱦᱟᱸᱭ ᱜᱮ ᱡᱟᱦᱟᱱᱟᱜ ᱠᱚ ᱢᱮᱛᱟᱭᱟ, ᱠᱷᱟᱹᱞᱤ ᱯᱟᱜᱽᱞᱟ ᱥᱮᱛᱟ ᱞᱮᱠᱟᱭ ᱞᱚᱥᱟ ᱫᱟᱨᱚᱢ ᱠᱚᱣᱟᱭ᱾ ᱴᱷᱤᱠ ᱜᱮᱭᱟ, ᱱᱤᱭᱟᱹ ᱫᱷᱟᱣ ᱠᱚ ᱦᱤᱡᱩᱜ ᱢᱟ᱾ ᱡᱩᱫᱤ ᱫᱮᱣᱟᱞ ᱠᱷᱟᱱᱟ ᱨᱮ ᱵᱟᱹᱧ ᱦᱟᱲᱟᱢ ᱚᱪᱚ ᱟᱠᱟᱫ ᱠᱚᱣᱟ, ᱮᱱᱠᱷᱟᱱ ᱟᱢ ᱵᱟᱵᱟ ᱜᱤᱧ ᱵᱟᱝ ᱠᱟᱱᱟ᱾ ᱱᱤᱭᱟᱹ ᱫᱷᱟᱣ ᱵᱷᱟᱹᱜᱤ ᱥᱤᱠᱷᱱᱟᱹᱛ ᱤᱧ ᱮᱢᱟ ᱠᱚᱣᱟ᱾ ᱦᱮᱸ, ᱩᱱᱠᱩ ᱵᱟᱞᱟ ᱠᱚᱲᱟ ᱛᱮᱠᱚ ᱠᱚ ᱦᱮᱡ ᱟᱠᱟᱱᱟ᱾ ᱫᱩ, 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 ᱢᱟᱹᱪᱤ ᱠᱚ ᱟᱹᱜᱩᱣᱟᱠᱚ ᱢᱮ, ᱪᱮᱭᱟᱨ ᱠᱚ ᱫᱩ, ᱫᱩᱲᱩᱵ ᱡᱤᱨᱟᱹᱜ ᱟᱠᱚ᱾ ᱟᱹᱰᱤ ᱢᱟᱨᱟᱝ ᱠᱟᱹᱨᱫᱷᱟᱹᱱᱤ ᱠᱟᱛᱮᱫ ᱠᱚ ᱦᱮᱡ ᱟᱠᱟᱱᱟ᱾ ᱵᱟᱞᱟ ᱠᱚᱲᱟ, ᱱᱚᱣᱟ ᱫᱚ ᱪᱮᱫ ᱯᱮ ᱢᱮᱛᱟ ᱞᱮ ᱠᱟᱱᱟ? ᱴᱷᱤᱠ ᱠᱟᱛᱷᱟ ᱜᱮᱞᱮ ᱢᱮᱱᱮᱫᱼᱟ ᱵᱟᱞᱟ ᱠᱚᱲᱟ᱾ ᱡᱩᱫᱤ ᱜᱤᱫᱽᱨᱟᱹᱢ ᱡᱚᱱᱢᱚ ᱟᱠᱟᱣᱱᱟ, ᱮᱱᱠᱷᱟᱱ ᱩᱱᱤ ᱜᱤᱫᱽᱨᱟᱹ ᱵᱟᱢ ᱥᱤᱠᱷᱱᱟᱹᱛ ᱫᱟᱲᱮᱭᱟᱭᱟ, ᱮᱱᱠᱷᱟᱱ ᱜᱤᱫᱽᱨᱟᱹ ᱡᱚᱱᱢᱚ ᱠᱟᱛᱮᱫ ᱦᱚᱸ ᱪᱮᱫ ᱡᱚᱱᱢᱚ ᱜᱮ ᱵᱟᱝ ᱞᱟᱹᱠᱛᱤ ᱠᱟᱱᱟ᱾ ᱚᱱᱟ ᱛᱮᱜᱮ ᱛᱚ ᱵᱟᱞᱟ ᱠᱚᱲᱟ, ᱦᱚᱯᱚᱱᱤᱧ ᱛᱮᱦᱮᱧ ᱚᱲᱟᱜ ᱠᱷᱚᱱᱟᱜ ᱞᱮ ᱞᱟᱜᱟ ᱩᱰᱩᱠ ᱠᱟᱫᱮᱭᱟ᱾ ᱪᱮᱫ? ᱵᱟᱵᱟ, ᱦᱚᱯᱚᱱ ᱢᱮ ᱚᱲᱟᱜ ᱠᱷᱚᱱ ᱵᱤᱱ ᱞᱟᱜᱟ ᱩᱰᱩᱠ ᱠᱟᱫᱮᱭᱟ? ᱦᱮᱸ ᱵᱟᱹᱦᱩ ᱜᱚ, ᱟᱵᱮᱱ ᱤᱫᱤ ᱞᱮ ᱦᱮᱡ ᱠᱟᱱᱟ᱾ ᱦᱚᱯᱚᱱ ᱢᱮ ᱵᱤᱱ ᱞᱟᱜᱟ ᱚᱰᱚᱠ ᱟᱠᱟᱫ ᱫᱮ ᱛᱟᱭ ᱡᱟᱦᱟᱱ ᱛᱟᱭ, ᱢᱮᱱᱠᱷᱟᱱ ᱦᱚᱯᱚᱱ ᱮᱨᱮᱧ ᱫᱚ ᱱᱚᱣᱟ ᱚᱲᱟᱜ ᱠᱷᱚᱱᱟᱜ ᱫᱚ ᱵᱟᱹᱧ ᱚᱰᱚᱠ ᱦᱚᱪᱚᱣᱟᱭᱟ᱾ ᱵᱟᱝᱟ ᱵᱟᱵᱟ, ᱟᱹᱞᱤᱧ ᱫᱚ ᱦᱤᱞᱤ ᱫᱟᱹᱭ ᱵᱟᱠᱷᱟᱱ ᱵᱟᱹᱞᱤᱧ ᱛᱟᱦᱮᱸ ᱠᱚᱜᱼᱟ᱾ ᱟᱹᱞᱤᱧ ᱫᱚ ᱵᱟᱹᱞᱤᱧ ᱛᱟᱦᱮᱸ ᱠᱚᱜᱼᱟ᱾ ᱦᱳᱭ ᱵᱟᱵᱟ, ᱟᱞᱮ ᱫᱚ ᱦᱤᱞᱤ ᱫᱟᱹᱭ ᱞᱮ ᱤᱫᱤ ᱨᱩᱣᱟᱹᱲ ᱜᱮᱭᱟ᱾ ᱵᱟᱵᱟ, ᱵᱟᱵᱟ, ᱡᱟᱶᱟᱭ ᱚᱲᱟᱜ ᱥᱮᱱᱚᱜ ᱫᱚ ᱟᱞᱚ ᱜᱮᱢ ᱢᱟᱱᱟ ᱵᱟᱨᱚᱱᱤᱧᱟ ᱵᱟᱵᱟ, ᱟᱞᱚ ᱜᱮᱢ ᱢᱟᱱᱟ ᱵᱟᱨᱚᱱᱤᱧᱟ᱾ ᱡᱩᱫᱤ ᱡᱟᱶᱟᱭ ᱚᱲᱟᱜ ᱵᱟᱹᱧ ᱥᱮᱱᱚᱜᱼᱟ, ᱮᱱᱠᱷᱟᱱ ᱟᱞᱮᱭᱟᱜ ᱚᱲᱟᱜ ᱫᱩᱣᱟᱹᱨ ᱜᱮ ᱪᱷᱤᱛᱤ ᱵᱤᱛᱤ ᱪᱟᱵᱟᱜᱼᱟ ᱵᱟᱵᱟ, ᱚᱲᱟᱜ ᱜᱮ ᱪᱷᱤᱛᱤ ᱵᱤᱛᱤ ᱪᱟᱵᱟᱜ ᱛᱟᱞᱮᱭᱟ᱾ ᱵᱟᱞᱟ ᱠᱚᱲᱟ, ᱟᱸᱡᱚᱢ ᱠᱮᱜᱼᱟᱢ ᱦᱚᱯᱚᱱ ᱮᱨᱮᱧ ᱛᱮᱠᱚ ᱪᱮᱫ ᱞᱮᱠᱟᱞᱮ ᱥᱤᱠᱷᱱᱟᱹᱛ ᱟᱠᱟᱫ ᱠᱚᱣᱟ? ᱟᱪᱪᱷᱟ, ᱚᱱᱟ ᱠᱚᱫᱚ ᱡᱟᱦᱟᱸᱭᱮᱱ ᱜᱮ᱾ ᱦᱮᱸ ᱪᱮ, ᱵᱟᱞᱟ ᱠᱚᱲᱟ, ᱫᱩᱥᱮ, ᱵᱤᱴᱤ, ᱫᱩᱥᱮ ᱠᱚᱪᱟ ᱟᱹᱱᱤᱡ ᱥᱤᱢ ᱛᱟᱵᱚ ᱜᱚᱡᱮ ᱢᱮ ᱫᱩ᱾ ᱟᱨ ᱩᱛᱩ ᱠᱚ ᱤᱥᱤᱱ ᱜᱚᱫ ᱯᱮ ᱛᱟᱵᱚ, ᱦᱳᱭ᱾ ᱟᱨ ᱟᱢ ᱵᱟᱵᱟ ᱛᱤᱞᱤᱧ ᱫᱚ, ᱟᱹᱞᱤᱧ ᱫᱚ ᱠᱟᱹᱴᱤᱡ ᱦᱟᱺᱰᱤ ᱠᱚᱞᱤᱧ ᱧᱩ ᱧᱚᱜᱟ, ᱪᱟᱠᱷᱱᱟ ᱪᱟᱠᱷᱱᱤ, ᱟᱨ ᱫᱟᱠᱟ ᱠᱚ ᱛᱟᱵᱚ ᱤᱥᱤᱱ ᱜᱚᱫ ᱯᱮ, ᱦᱳᱭ᱾ ᱵᱟᱞᱟ ᱠᱚᱲᱟ, ᱟᱪᱪᱷᱟ, ᱚᱱᱟ ᱠᱚᱫᱚ ᱡᱟᱦᱟᱸᱭ ᱜᱮ, ᱦᱮᱸ ᱪᱮ? ᱪᱮᱫ ᱤᱧ ᱪᱤᱠᱟᱹᱭᱟ? ᱪᱮᱫ ᱫᱚ ᱵᱟᱝ, ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱜᱟᱯᱟ ᱢᱮᱭᱟᱝ ᱡᱚᱵᱟᱣᱟᱜ ᱵᱟᱯᱞᱟ? ᱵᱟᱝ, ᱵᱟᱝ, ᱡᱟᱦᱟᱱᱟᱜ ᱵᱟᱝ ᱡᱟᱦᱟᱱᱟᱜ ᱪᱤᱠᱟ ᱦᱩᱭᱩᱜᱼᱟ᱾ ᱵᱟᱝ᱾ ᱡᱚᱵᱟ, ᱡᱚᱵᱟ, ᱡᱚᱵᱟ ᱤᱧ ᱵᱟᱝᱠᱷᱟᱱ ᱵᱟᱭ ᱛᱟᱦᱮᱸ ᱠᱮᱭᱟ᱾ ᱵᱟᱝ, ᱤᱧ ᱡᱟᱦᱟᱱᱟᱜ ᱵᱟᱝ ᱡᱟᱦᱟᱸ ᱪᱤᱠᱟᱹ ᱛᱮᱜᱮ ᱦᱩᱭᱤᱧᱟ᱾ ᱱᱚᱰᱮ ᱠᱷᱚᱱ ᱡᱟᱦᱟᱸ ᱞᱮᱠᱟ ᱛᱮᱜᱮ ᱪᱟᱞᱟᱜ ᱛᱮᱜᱮ ᱦᱩᱭᱤᱧᱟ᱾ ᱵᱟᱝᱠᱷᱟᱱ᱾ ᱮᱭᱟ, ᱱᱤᱨᱚᱱ? ᱦᱮᱸ? ᱦᱮᱸ? ᱟᱢ ᱫᱚ ᱮᱠᱞᱟ ᱮᱠᱞᱟ ᱪᱮᱫ ᱠᱚᱢ ᱩᱭᱦᱟᱹᱨ ᱵᱷᱟᱵᱽᱱᱟᱜ ᱠᱟᱱᱟ? ᱪᱮᱫ ᱦᱚᱸ ᱵᱟᱝᱟ ᱵᱟᱵᱟ᱾ ᱱᱚᱝᱠᱟ ᱜᱮ᱾ ᱮᱭᱟ, ᱜᱟᱯᱟ ᱢᱮᱭᱟᱝ ᱟᱢ ᱫᱟᱫᱟᱣᱟᱜ ᱵᱟᱯᱞᱟ᱾ ᱦᱮᱸ, ᱦᱮᱸ᱾ ᱵᱟᱹᱨᱭᱟᱹᱛ ᱵᱚ ᱪᱟᱞᱟᱜᱼᱟ᱾ ᱟᱭᱢᱟ ᱥᱟᱢᱟᱱ ᱠᱚ ᱵᱟᱡᱟᱨ ᱛᱮᱭᱟᱜ ᱢᱮᱱᱟᱜᱼᱟ᱾ ᱦᱮᱸ, ᱦᱮᱸ᱾ ᱚᱱᱟ ᱠᱟᱹᱴᱤᱡ ᱵᱟᱡᱟᱨ ᱟᱹᱜᱩᱭ ᱛᱟᱵᱚᱱ ᱢᱮ᱾ ᱢᱮᱱᱠᱷᱟᱱ ᱵᱟᱵᱟ, ᱤᱧ ᱴᱷᱮᱱ ᱢᱟ ᱚᱠᱛᱚ ᱵᱟᱹᱱᱩᱜᱼᱟ᱾ ᱤᱧ ᱢᱟ ᱵᱟᱹᱧ ᱪᱟᱞᱟᱣ ᱫᱟᱲᱮᱭᱟᱜᱼᱟ᱾ ᱚᱠᱛᱚ ᱵᱟᱹᱱᱩᱜᱼᱟ? ᱦᱮᱸᱭᱟ, ᱚᱠᱟᱢ ᱪᱟᱞᱟᱜ ᱛᱮ? ᱵᱟᱵᱟ, ᱤᱧ ᱠᱚᱞᱮᱡᱽ ᱨᱮ ᱵᱤᱱᱤᱰ ᱢᱮᱱᱟᱜᱼᱟ ᱜᱟᱯᱟ᱾ ᱵᱤᱱᱤᱰ ᱮᱢ ᱛᱚ ᱪᱟᱞᱟᱜ ᱦᱩᱭᱩᱜᱼᱟ᱾ ᱵᱤᱱᱤᱰ? ᱦᱮᱸᱭᱟ, ᱚᱱᱟ ᱦᱚᱸ ᱚᱠᱟ ᱞᱮᱠᱟᱱ ᱵᱤᱱᱤᱰ? ᱚᱱᱟ ᱦᱚᱸ ᱵᱟᱯᱞᱟ ᱫᱤᱱ ᱨᱮ? ᱵᱟᱵᱟ, ᱠᱚᱞᱮᱡᱽ ᱨᱤᱱ ᱯᱨᱚᱯᱷᱮᱥᱚᱨ ᱥᱮ ᱯᱨᱤᱱᱥᱤᱯᱟᱞ ᱫᱚ ᱱᱚᱣᱟ ᱫᱚ ᱵᱟᱝ ᱠᱚ ᱵᱟᱲᱟᱭᱟ ᱡᱮ ᱚᱠᱚᱭ ᱚᱲᱟᱜ ᱵᱟᱯᱞᱟ ᱥᱮ ᱵᱷᱟᱸᱰᱟᱱ ᱢᱮᱱᱟᱜᱼᱟ᱾ ᱜᱟᱯᱟ ᱵᱤᱱᱤᱰ ᱠᱚ ᱫᱚᱦᱚ ᱟᱠᱟᱫ, ᱵᱤᱱᱤᱰ ᱮᱢᱚᱜ ᱫᱚ ᱪᱟᱞᱟᱜ ᱛᱮᱜᱮ ᱦᱩᱭᱩᱜ ᱛᱤᱧᱟ᱾ ᱤᱧ ᱴᱷᱮᱱ ᱚᱠᱛᱚ ᱵᱟᱹᱱᱩᱜᱼᱟ᱾ ᱦᱮᱸ ᱱᱤᱨᱚᱱ᱾ ᱦᱮᱸ? ᱟᱢ ᱫᱚ ᱚᱠᱟ ᱦᱤᱞᱳᱜ ᱚᱠᱛᱚᱢ ᱧᱟᱢ ᱟᱠᱟᱫ ᱛᱮ? ᱫᱟᱫᱟ᱾ ᱦᱮᱸ? ᱵᱟᱹᱦᱩ ᱧᱮᱞ ᱦᱤᱞᱳᱜ ᱦᱚᱸ ᱚᱠᱛᱚ ᱵᱟᱢ ᱧᱟᱢ ᱞᱮᱜᱼᱟ᱾ ᱜᱟᱯᱟ ᱤᱧᱟᱹᱜ ᱵᱟᱯᱞᱟ, ᱱᱚᱰᱮ ᱦᱚᱸ ᱚᱠᱛᱚ ᱵᱟᱢ ᱧᱟᱢᱮᱜᱼᱟ᱾ ᱠᱚᱴᱷᱤᱱ ᱚᱠᱛᱚ ᱛᱟᱢ᱾ ᱫᱟᱫᱟ, ᱪᱮᱫ ᱤᱧ ᱪᱤᱠᱟᱹᱭᱟ? ᱜᱟᱯᱟ ᱵᱤᱱᱤᱰ ᱢᱮᱱᱟᱜᱼᱟ, ᱵᱤᱱᱤᱰ ᱮᱢᱚᱜ ᱪᱟᱞᱟᱜ ᱛᱮᱜᱮ ᱦᱩᱭᱩᱜᱼᱟ᱾ ᱟᱢ ᱠᱟᱛᱷᱟ ᱪᱮᱫᱟᱜ ᱵᱟᱢ ᱵᱩᱡᱷᱟᱹᱣᱮᱫᱼᱟ? ᱱᱚᱣᱟ ᱫᱚ ᱚᱠᱟ ᱞᱮᱠᱟᱱ ᱠᱟᱛᱷᱟᱢ ᱢᱮᱱᱮᱫᱼᱟ ᱵᱮᱴᱟ? ᱟᱢ ᱢᱟᱨᱟᱝ ᱫᱟᱫᱟᱜ ᱵᱟᱯᱞᱟ ᱢᱮᱱᱟᱜᱼᱟ ᱟᱨ ᱟᱢ ᱫᱚ ᱵᱤᱱᱤᱰ ᱚᱞᱮᱢ ᱪᱟᱞᱟᱜ ᱠᱟᱱᱟ? ᱭᱳ, ᱠᱟᱛᱷᱟ ᱪᱮᱫᱟᱜ ᱵᱟᱯᱮ ᱵᱩᱡᱷᱟᱹᱣᱮᱫᱼᱟ? ᱭᱳ, ᱱᱚᱣᱟ ᱵᱤᱱᱤᱰ ᱫᱚ ᱤᱧᱟᱹᱜ ᱡᱤᱭᱚᱱ ᱨᱮᱱᱟᱜ ᱡᱮᱛᱮ ᱠᱷᱚᱱ ᱥᱮᱬᱟ ᱵᱤᱱᱤᱰ ᱠᱟᱱᱟ᱾ ᱟᱨ ᱱᱚᱣᱟ ᱵᱤᱱᱤᱰ ᱫᱚ ᱡᱟᱦᱟᱸ ᱞᱮᱠᱟ ᱠᱟᱛᱮ ᱯᱟᱥ ᱛᱮᱜᱮ ᱦᱩᱭᱤᱧᱟ ᱭᱳ᱾ ᱟᱨ ᱱᱚᱣᱟ ᱵᱤᱱᱤᱰ ᱜᱮ ᱤᱧᱟᱹᱜ ᱵᱷᱚᱵᱤᱥᱥᱚᱛ ᱮ ᱵᱮᱱᱟᱣᱟ᱾ ᱦᱮᱸ ᱭᱟ ᱱᱤᱨᱚᱱ, ᱜᱟᱯᱟ ᱤᱧᱟᱹᱜ ᱵᱟᱯᱞᱟ, ᱟᱢ ᱫᱟᱫᱟᱣᱟᱜ ᱵᱟᱯᱞᱟ᱾ ᱟᱢ ᱫᱚ ᱛᱚᱵᱮ ᱵᱤᱱᱤᱰ ᱠᱷᱟᱹᱛᱤᱨ ᱛᱮ ᱵᱟᱹᱨᱭᱟᱹᱛᱚᱜ ᱵᱟᱢ ᱥᱮᱱᱚᱜᱼᱟ? ᱛᱚᱵᱮ ᱠᱷᱟᱱ ᱵᱟᱹᱦᱩ ᱫᱚᱢ ᱧᱮᱞᱮᱭᱟ ᱪᱤᱠᱟᱹᱛᱮ? ᱫᱟᱫᱟ, ᱫᱟᱫᱟ, ᱜᱟᱯᱟ ᱟᱢᱟᱜ ᱵᱟᱯᱞᱟ ᱢᱟ ᱦᱩᱭᱩᱜ ᱠᱟᱱ ᱜᱮᱭᱟ ᱛᱚ᱾ ᱵᱟᱯᱞᱟ ᱠᱟᱛᱮ ᱵᱟᱹᱦᱩ ᱚᱲᱟᱜ ᱛᱮᱜᱮᱢ ᱟᱹᱜᱩᱭᱮᱭᱟ ᱛᱚ᱾ ᱚᱲᱟᱜ ᱨᱮ ᱟᱹᱜᱩ ᱠᱟᱛᱮ ᱛᱮᱦᱮᱧ ᱵᱟᱝ ᱜᱟᱯᱟ ᱢᱟᱧ ᱧᱮᱞᱮ ᱜᱮᱭᱟ ᱛᱚ᱾ ᱢᱮᱱᱠᱷᱟᱱ ᱵᱤᱱᱤᱰ ᱫᱚ ᱜᱟᱯᱟ ᱢᱮᱭᱟᱝ ᱵᱟᱹᱧ ᱚᱞ ᱫᱟᱲᱮᱭᱟᱜᱼᱟ᱾ ᱴᱷᱤᱠ ᱜᱮᱭᱟ ᱵᱮᱴᱟ, ᱤᱧ ᱦᱚᱸ ᱟᱨ ᱪᱮᱫ ᱤᱧ ᱢᱮᱛᱟᱢᱟ? ᱚᱱᱟ ᱵᱤᱱᱤᱰ ᱜᱮ ᱡᱩᱫᱤ ᱟᱢᱟᱜ ᱵᱷᱚᱵᱤᱥᱥᱚᱛ ᱮ ᱵᱮᱱᱟᱣ ᱫᱟᱲᱮᱭᱟᱜᱼᱟ, ᱛᱚᱵᱮ ᱠᱷᱟᱱ ᱪᱟᱞᱟᱜ ᱢᱮ᱾ ᱟᱞᱮ ᱜᱮ ᱵᱟᱯᱞᱟ ᱠᱚᱫᱚ ᱡᱟᱦᱟᱸ ᱞᱮᱠᱟ ᱛᱮᱞᱮ ᱯᱟᱨᱚᱢᱟ᱾ ᱦᱮᱸ ᱵᱟᱵᱟ, ᱱᱚᱣᱟ ᱠᱟᱛᱷᱟ ᱫᱚ ᱟᱹᱰᱤ ᱱᱟᱯᱟᱭᱮᱢ ᱢᱮᱱ ᱠᱮᱜᱼᱟ᱾ ᱛᱚᱵᱮ ᱱᱤᱨᱚᱱ, ᱟᱢ ᱫᱚ ᱛᱮᱦᱮᱧ ᱜᱮᱢ ᱪᱟᱞᱟᱜᱼᱟ? ᱛᱮᱦᱮᱧ ᱢᱟᱱᱮ ᱱᱤᱛᱚᱜ ᱜᱮ ᱪᱟᱞᱟᱜ ᱦᱩᱭᱩᱜᱼᱟ ᱫᱟᱫᱟ᱾ ᱱᱤᱛᱚᱜ ᱜᱮ? ᱦᱳᱭ᱾ ᱟᱪᱪᱷᱟ, ᱴᱷᱤᱠ ᱜᱮᱭᱟ, ᱫᱮᱞᱟ ᱛᱚᱵᱮ ᱜᱟᱹᱰᱤ ᱫᱮᱡ ᱦᱚᱴᱚ ᱠᱟᱢᱟ᱾ ᱦᱳᱭ, ᱫᱮᱞᱟᱝ᱾ ᱱᱚᱣᱟ ᱞᱩᱜᱽᱲᱤ ᱠᱚ᱾ ᱮ ᱦᱚᱯᱚᱱ ᱢᱟᱹᱭ᱾ ᱦᱮᱸ? ᱟᱨ ᱟᱢ ᱫᱟᱹᱭ ᱫᱚ? ᱚᱲᱟᱜ ᱨᱮ ᱫᱩᱲᱩᱵ ᱠᱟᱱᱟᱭ᱾ ᱩᱱᱤ ᱮᱱᱟᱝ ᱠᱷᱚᱱ ᱢᱤᱫ ᱫᱷᱟᱣ ᱦᱚᱸ ᱵᱟᱭ ᱚᱰᱚᱠ ᱟᱠᱟᱱᱟ᱾ ᱫᱮᱥᱮ ᱧᱮᱞᱮ ᱢᱮ ᱪᱤᱠᱟᱹᱭᱮᱫᱼᱟ᱾ ᱦᱳᱭ᱾ ᱮ ᱦᱚᱯᱚᱱ ᱢᱟᱹᱭ᱾ ᱦᱮᱸ? ᱚᱱᱟ ᱫᱟᱠᱟᱧ ᱪᱚᱸᱫᱟ ᱟᱠᱟᱫ, ᱚᱱᱟ ᱧᱮᱞ ᱛᱚᱨᱟ ᱠᱟᱜ᱾ ᱦᱳᱭ᱾ ᱵᱟᱹᱦᱩ ᱜᱚ᱾ ᱦᱮᱸ ᱵᱟ? ᱵᱟᱵᱟ ᱛᱟᱵᱮᱱ ᱫᱚ? ᱵᱟᱵᱟ ᱛᱟᱠᱚ ᱫᱚ ᱟᱹᱣᱨᱤ ᱠᱚ ᱦᱤᱡᱩᱜᱼᱟ᱾ ᱳ ᱦᱳ, ᱮᱱᱟᱱ ᱨᱮ ᱦᱤᱡᱩᱜ ᱞᱤᱧ ᱢᱮᱱ ᱠᱟᱜ ᱠᱚᱣᱟ, ᱧᱮᱞ ᱵᱮᱱ ᱥᱮ ᱱᱤᱛ ᱦᱚᱸ ᱟᱹᱣᱨᱤ ᱠᱚ ᱦᱤᱡᱩᱜᱼᱟ᱾ ᱟᱫᱚ ᱥᱟᱺᱜᱤᱧ ᱦᱚᱨ ᱵᱟ, ᱚᱱᱟ ᱪᱤᱠᱟᱹ ᱠᱚ ᱵᱤᱞᱚᱢ ᱟᱠᱟᱱᱟ᱾ ᱦᱮᱸ, ᱦᱮᱸ, ᱚᱱᱟ ᱢᱟ ᱴᱷᱤᱠ ᱜᱮ᱾ ᱳ, ᱫᱮᱞᱟ, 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 ᱫᱮᱞᱟ ᱱᱟᱛᱮ ᱜᱮ᱾ ᱡᱟᱶᱟᱭ, ᱚᱱᱟ ᱠᱟᱹᱢᱤ ᱫᱚᱞᱤᱧ ᱢᱮᱛᱟᱜ ᱵᱮᱱ ᱛᱟᱦᱮᱱ ᱫᱚ᱾ ᱫᱩ ᱠᱟᱹᱢᱤ ᱜᱚᱜ ᱠᱟᱜ ᱵᱮᱱ ᱫᱩ, ᱫᱩ᱾ ᱵᱚᱠᱚᱧ᱾ ᱦᱮᱸ ᱫᱟᱫᱟ᱾ ᱦᱮᱸ ᱭᱟ, ᱚᱠᱟᱨᱮᱢ ᱛᱟᱦᱮᱱ ᱠᱟᱱ ᱛᱟᱞᱟᱝᱟ? ᱳ ᱫᱟᱫᱟ, ᱚᱱᱟ ᱠᱚᱧ ᱥᱚᱡᱷᱮ ᱵᱟᱲᱟᱭᱮᱫ ᱛᱟᱦᱮᱸ ᱠᱟᱱᱟ᱾ ᱚᱱᱟ ᱠᱚ ᱥᱚᱡᱷᱮ ᱵᱟᱲᱟᱭᱮᱫ ᱛᱟᱦᱮᱱᱟ? ᱟᱨ ᱢᱟᱹᱡᱷᱤ ᱚᱲᱟᱜ ᱫᱚᱢ ᱪᱟᱞᱟᱣ ᱞᱮᱱᱟ? ᱵᱟᱝᱜᱮ, ᱵᱟᱹᱧ ᱪᱟᱞᱟᱣ ᱟᱠᱟᱱᱟ᱾ ᱮ, ᱫᱩ, ᱫᱩ, ᱩᱥᱟᱹᱨᱟ ᱪᱟᱞᱟᱜ ᱢᱮ ᱛᱚ, ᱩᱱᱤ ᱱᱤᱛ ᱦᱚᱸ ᱟᱹᱣᱨᱤ ᱦᱤᱡᱩᱜᱼᱟ᱾ ᱴᱷᱤᱠ ᱜᱮᱭᱟ, ᱴᱷᱤᱠ ᱜᱮᱭᱟ᱾ ᱵᱟᱵᱟ, ᱵᱟ, ᱟᱹᱰᱤ ᱵᱤᱱ ᱪᱤᱱᱛᱟᱹᱭᱮᱫ ᱫᱚ? ᱦᱳᱭ ᱵᱟᱹᱦᱩ ᱜᱚ, ᱛᱤᱦᱤᱧ ᱡᱚᱵᱟ ᱢᱟᱹᱭᱟᱜ ᱵᱟᱯᱞᱟ ᱟᱵᱚ ᱡᱚᱛᱚ ᱠᱚᱭ ᱵᱟᱹᱜᱤ ᱪᱟᱵᱟ ᱵᱚᱱᱟ᱾ ᱟᱨ ᱵᱟᱹᱦᱩ ᱜᱚ, ᱡᱚᱵᱟ ᱢᱟᱹᱭ ᱡᱟᱶᱟᱭ ᱚᱲᱟᱜ ᱪᱟᱞᱟᱜ ᱢᱟᱲᱟᱝ ᱨᱮ ᱩᱱᱤ ᱵᱮᱱ ᱞᱟᱹᱭ ᱥᱤᱠᱷᱟᱹᱣᱮᱭᱟ, ᱡᱟᱶᱟᱭ ᱚᱲᱟᱜ ᱨᱮ ᱡᱟᱶᱟᱭᱟᱱ ᱠᱩᱲᱤ ᱜᱤᱫᱽᱨᱟᱹ ᱪᱮᱫ ᱞᱮᱠᱟ ᱠᱚ ᱛᱟᱦᱮᱱᱟ ᱢᱮᱱᱛᱮ᱾ ᱵᱟᱵᱟ, ᱚᱱᱟ ᱠᱚᱫᱚ ᱟᱞᱚᱵᱤᱱ ᱪᱤᱱᱛᱟᱹᱭᱟ ᱥᱮ, ᱟᱹᱞᱤᱧ ᱚᱱᱟ ᱠᱚ ᱥᱟᱱᱟᱢᱟᱜ ᱞᱤᱧ ᱞᱟᱹᱭ ᱪᱮᱫ ᱟᱭᱟ᱾ ᱦᱮᱸ ᱵᱟᱹᱵᱩ, ᱟᱢ ᱱᱚᱰᱮ? ᱯᱮᱲᱟ ᱠᱚᱠᱚ ᱦᱤᱡᱩᱜ ᱠᱟᱱ, ᱩᱱᱠᱩ ᱞᱮ ᱧᱮᱞ ᱫᱟᱨᱟᱢ ᱠᱚᱣᱟ᱾ ᱵᱟᱵᱟ᱾ ᱪᱤᱠᱟᱹᱭᱮᱱᱟᱢ? ᱵᱟᱝᱟ, ᱤᱧ ᱫᱚ ᱵᱟᱹᱧ ᱵᱟᱯᱞᱟᱜᱼᱟ᱾ ᱵᱟᱢ ᱵᱟᱯᱞᱟᱜᱼᱟ? ᱪᱮᱫᱟᱜ ᱵᱟᱢ ᱵᱟᱯᱞᱟᱜᱼᱟ? ᱢᱮᱛᱟᱯᱮ ᱠᱟᱹᱱᱟᱹᱧ ᱛᱚ, ᱤᱧ ᱫᱚ ᱟᱞᱚᱯᱮ ᱵᱟᱯᱞᱟᱭᱤᱧᱟᱹ᱾ ᱪᱮᱫᱟᱜ ᱵᱟᱯᱮ ᱵᱩᱡᱷᱟᱹᱣ ᱫᱟ? ᱳᱦᱳ, ᱵᱩᱡᱷᱟᱹᱣ ᱠᱤᱫᱟᱹᱧ, ᱵᱩᱡᱷᱟᱹᱣ ᱠᱤᱫᱟᱹᱧ᱾ ᱟᱢ ᱫᱚ ᱟᱞᱮ ᱠᱚ ᱵᱟᱹᱜᱤ ᱠᱟᱛᱮ ᱡᱟᱶᱟᱭ ᱚᱲᱟᱜ ᱵᱟᱝ ᱪᱟᱞᱟᱜ ᱥᱟᱱᱟᱭᱮᱫ ᱢᱮᱭᱟ ᱵᱟᱝ ᱥᱮ? ᱠᱩᱲᱤ ᱜᱤᱫᱽᱨᱟᱹ ᱠᱟᱱᱟᱢ, ᱦᱟᱨᱟ ᱵᱩᱨᱩᱭᱮᱱᱟᱢ, ᱢᱤᱫ ᱫᱤᱱ ᱵᱟᱝ ᱢᱤᱫ ᱫᱤᱱ ᱫᱚ ᱟᱞᱮ ᱠᱚ ᱵᱟᱹᱜᱤ ᱠᱟᱛᱮ ᱡᱟᱶᱟᱭ ᱚᱲᱟᱜ ᱪᱟᱞᱟᱜ ᱛᱮᱜᱮ ᱦᱩᱭ ᱟᱢᱟ᱾ ᱟᱨ ᱡᱟᱶᱟᱭ ᱚᱲᱟᱜ ᱨᱮ ᱦᱚᱲ ᱠᱚ ᱫᱮᱵᱟ ᱥᱮᱵᱟ ᱜᱮ ᱠᱩᱲᱤ ᱜᱤᱫᱽᱨᱟᱹᱣᱟᱜ ᱫᱷᱚᱨᱚᱢ ᱢᱮᱱᱛᱮ ᱞᱮᱠᱷᱟᱜᱼᱟ᱾ ᱪᱮᱫ ᱮᱢ ᱤᱧ ᱤᱧᱚᱜ ᱠᱟᱱᱟ? ᱛᱮᱦᱮᱧ ᱟᱢᱟᱜ ᱵᱟᱯᱞᱟ ᱟᱨ ᱵᱟᱝᱜᱮᱢ ᱢᱮᱱᱮᱜᱼᱟ? ᱫᱩᱥᱮ ᱫᱩ, ᱟᱢ ᱩᱥᱟᱹᱨᱟ ᱥᱟᱯᱲᱟᱜ ᱢᱮ᱾ ᱮ ᱫᱟᱫᱟ, ᱫᱮᱞᱟᱝ ᱥᱮ ᱟᱞᱟᱝ ᱯᱮᱲᱟ ᱠᱚᱞᱟᱝ ᱧᱮᱞ ᱧᱚᱜ ᱠᱚᱣᱟ᱾ ᱫᱮᱞᱟᱝ᱾ ᱮ ᱡᱚᱵᱟ, ᱛᱮᱦᱮᱧ ᱨᱮᱜᱮ ᱡᱩᱫᱤ ᱡᱚᱛᱚ ᱢᱮᱫ ᱫᱟᱜ ᱮᱢ ᱡᱚᱨᱚ ᱜᱤᱰᱤ ᱠᱟᱜᱼᱟ, ᱮᱱᱠᱷᱟᱱ ᱜᱟᱯᱟ ᱥᱮᱛᱟᱜ ᱵᱤᱫᱟᱹᱭ ᱢᱮ ᱵᱮᱲᱟ ᱨᱮᱫᱚ ᱪᱮᱫ ᱢᱮᱫ ᱫᱟᱜ ᱮᱢ ᱡᱚᱨᱚᱭᱟ? ᱦᱤᱞᱤ ᱫᱟᱹᱭ, ᱤᱧ ᱫᱚ ᱱᱚᱣᱟ ᱵᱟᱯᱞᱟ ᱨᱮ ᱠᱩᱥᱤ ᱨᱟᱹᱡᱤ ᱵᱟᱹᱱᱩᱧᱟ᱾ ᱤᱧ ᱫᱚ ᱢᱤᱫ ᱠᱚᱲᱟᱧ ᱫᱩᱞᱟᱹᱲᱮᱭᱟ᱾ ᱤᱧ ᱫᱚ ᱩᱱᱤ ᱥᱟᱶ ᱜᱤᱧ ᱵᱟᱯᱞᱟᱜᱼᱟ᱾ ᱟᱢᱟᱜ ᱫᱚ ᱞᱟᱡᱟᱣ ᱥᱮ ᱥᱚᱨᱚᱢ ᱵᱟᱹᱱᱩᱜ ᱛᱟᱢᱟ? ᱱᱚᱣᱟ ᱠᱟᱛᱷᱟ ᱠᱚ ᱡᱩᱫᱤ ᱵᱟᱵᱟᱭ ᱟᱸᱡᱚᱢ ᱞᱮᱠᱷᱟᱱ ᱪᱮᱫ ᱮ ᱩᱭᱦᱟᱹᱨᱟ? ᱪᱮᱫ ᱮ ᱩᱭᱦᱟᱹᱨᱟ? ᱟᱨ ᱱᱚᱣᱟ ᱚᱲᱟᱜ ᱨᱮᱱᱟᱜ ᱢᱟᱱ ᱥᱚᱢᱢᱟᱱ ᱫᱚ ᱚᱠᱟᱨᱮ ᱛᱟᱦᱮᱱᱟ? ᱚᱠᱟᱨᱮ ᱛᱟᱦᱮᱱᱟ? ᱫᱤᱫᱤ, ᱤᱧ ᱢᱮᱛᱟᱜ ᱢᱮ ᱛᱟᱦᱮᱱ ᱜᱮᱭᱟ ᱥᱮ, ᱵᱟᱵᱟ ᱟᱨ ᱦᱚᱯᱚᱱ ᱵᱟ ᱛᱟᱹᱠᱤᱱ ᱞᱟᱹᱭ ᱟᱹᱠᱤᱱ ᱢᱮ, ᱢᱮᱱᱠᱷᱟᱱ ᱵᱟᱢ ᱞᱟᱹᱭ ᱟᱹᱠᱤᱱᱟ᱾ ᱢᱟ ᱱᱤᱛᱚᱜ ᱯᱚᱥᱛᱟᱜ ᱢᱮ᱾ ᱤᱧ ᱫᱚ ᱵᱚᱛᱚᱨ ᱛᱮ ᱵᱟᱹᱧ ᱞᱟᱹᱭ ᱫᱟᱲᱮ ᱠᱟᱫ ᱛᱮ, ᱵᱟᱹᱧ ᱵᱟᱲᱟᱭ ᱛᱟᱦᱮᱸᱫ ᱱᱚᱝᱠᱟ ᱦᱩᱭᱩᱜᱼᱟ ᱢᱮᱱᱛᱮ᱾ ᱱᱤᱛᱚᱜ ᱟᱨ ᱚᱠᱟ ᱠᱟᱛᱷᱟ ᱜᱮ ᱵᱟᱞᱮ ᱟᱸᱡᱚᱢ ᱛᱟᱢᱟ᱾ ᱫᱮᱞᱟ, ᱱᱤᱛᱚᱜ ᱯᱮᱲᱟ ᱠᱚᱠᱚ ᱦᱮᱡ ᱟᱠᱟᱱᱟ, ᱥᱩᱱᱩᱢ ᱥᱟᱥᱟᱝ ᱚᱡᱚᱜ ᱞᱮᱢ᱾ ᱱᱤᱛᱚᱜ ᱦᱚᱸ ᱛᱤᱸᱜᱩ ᱦᱟᱹᱯᱤ ᱠᱟᱛᱮᱢ ᱨᱟᱜ ᱡᱚᱝ ᱠᱟᱱᱟ? ᱫᱮᱞᱟ ᱞᱚᱜᱚᱱᱤᱧ ᱥᱟᱯᱲᱟᱣ ᱠᱟᱢ ᱠᱟᱱᱟ᱾ ᱦᱤᱞᱤ, ᱡᱚᱵᱟ, ᱤᱧ ᱫᱚ ᱟᱢᱟᱜ ᱫᱩᱠ ᱫᱚᱧ ᱵᱩᱡᱷᱟᱹᱣ ᱧᱟᱢ ᱫᱟᱲᱮᱭᱟᱜ ᱠᱟᱱᱟ᱾ ᱟᱢ ᱡᱩᱫᱤ ᱵᱟᱢ ᱵᱟᱯᱞᱟᱜᱼᱟ, ᱮᱱᱠᱷᱟᱱ ᱵᱟᱵᱟ ᱛᱟᱹᱠᱤᱱᱟᱜ ᱫᱚ ᱪᱮᱫ ᱦᱩᱭᱩᱜᱼᱟ? ᱟᱨ ᱱᱚᱣᱟ ᱚᱲᱟᱜ ᱨᱮᱱᱟᱜ ᱢᱟᱱ ᱥᱚᱢᱢᱟᱱ ᱫᱚ ᱪᱮᱫ ᱦᱩᱭᱩᱜᱼᱟ? ᱵᱟᱢ ᱪᱤᱱᱛᱟᱹ ᱧᱟᱢ ᱫᱟᱲᱮᱭᱟᱜ ᱠᱟᱱᱟ ᱛᱚ? ᱡᱚᱵᱟ, ᱱᱚᱣᱟ ᱚᱲᱟᱜ ᱨᱮᱱᱟᱜ ᱢᱟᱱ ᱥᱚᱢᱢᱟᱱ ᱵᱟᱧᱪᱟᱣ ᱞᱟᱹᱜᱤᱫ ᱛᱮ ᱟᱢ ᱫᱚ ᱵᱟᱯᱞᱟ ᱛᱮᱜᱮ ᱦᱩᱭᱩᱜ ᱛᱟᱢᱟ, ᱡᱚᱵᱟ, ᱵᱟᱯᱞᱟ ᱛᱮᱜᱮ ᱦᱩᱭᱩᱜ ᱛᱟᱢᱟ᱾ ᱤᱧ ᱫᱚ ᱟᱢᱟᱜ ᱪᱮᱫ ᱠᱟᱛᱷᱟ ᱜᱮ ᱵᱟᱭ ᱟᱸᱡᱚᱢ ᱥᱟᱱᱟᱧ ᱠᱟᱱᱟ᱾ ᱟᱢ ᱫᱚ ᱞᱚᱜᱚᱱ ᱥᱟᱯᱲᱟᱜ ᱢᱮ, ᱞᱚᱜᱚᱱ ᱥᱟᱯᱲᱟᱜ ᱢᱮ᱾ ᱫᱤᱫᱤ, ᱟᱨ ᱱᱤᱛᱚᱜ ᱤᱧ ᱫᱚ ᱪᱮᱫ ᱦᱚᱸ ᱵᱟᱹᱧ ᱪᱮᱠᱟ ᱫᱟᱲᱮᱭᱟᱜᱼᱟ, ᱫᱤᱫᱤ᱾ ᱫᱮᱞᱟ, ᱥᱩᱱᱩᱢ ᱥᱟᱥᱟᱝ ᱚᱡᱚᱜ ᱦᱩᱭᱩᱜᱼᱟ, ᱞᱚᱜᱚᱱ ᱦᱮᱡ ᱜᱚᱫᱚᱜ ᱢᱮ᱾